ᱫᱤᱥᱚᱢ ᱨᱮᱭᱟᱜ ᱢᱤᱫ ᱟᱛᱳ ᱛᱮ ᱦᱮᱡ ᱦᱩᱭ ᱟᱠᱟᱱᱟ᱾ ᱱᱚᱰᱮ ᱟᱭᱢᱟ ᱟᱛᱳ ᱜᱮ ᱫᱟᱬᱟ ᱦᱩᱭ ᱟᱠᱟᱱᱟ, ᱢᱮᱱᱠᱷᱟᱱ ᱛᱤᱦᱤᱧ ᱱᱚᱜᱼᱚᱭ ᱵᱚᱱ ᱧᱮᱞᱮᱫ ᱠᱟᱱᱟ, ᱱᱚᱣᱟ ᱟᱛᱳ ᱨᱮ ᱯᱟᱹᱦᱤᱞ ᱫᱚᱢᱤᱧ ᱧᱮᱞᱮᱫ ᱠᱟᱱᱟ ᱱᱚᱣᱟ ᱰᱷᱤᱝᱠᱤ, ᱡᱟᱦᱟᱸ ᱫᱚ ᱱᱤᱛᱚᱜ ᱟᱵᱚᱣᱟᱜ ᱥᱟᱱᱛᱟᱞ ᱥᱚᱢᱟᱡᱽ ᱨᱮ ᱟᱫ ᱞᱮᱠᱟ ᱟᱫᱚᱜ ᱠᱟᱱᱟ, ᱵᱟᱵᱚᱱ ᱨᱟᱹᱠᱷᱤ ᱡᱚᱜᱟᱣᱮᱫ ᱠᱟᱱᱟ᱾ ᱟᱫᱚ ᱱᱚᱜᱼᱚᱭ ᱡᱟᱦᱟᱸᱭ ᱠᱚᱣᱟᱜ ᱠᱟᱱᱟ ᱱᱚᱣᱟ ᱰᱷᱤᱝᱠᱤ, ᱩᱱᱤ ᱴᱷᱮᱡ ᱠᱷᱚᱡ ᱜᱮ ᱢᱤᱫ ᱵᱟᱨ ᱠᱟᱛᱷᱟ ᱵᱚᱱ ᱟᱸᱡᱚᱢᱮᱫ ᱠᱟᱱᱟ ᱱᱟᱦᱟᱜ᱾ ᱟᱪᱪᱷᱟ, ᱱᱚᱜᱼᱚᱭ ᱡᱮ ᱰᱷᱤᱝᱠᱤ ᱧᱮᱞᱚᱜ ᱠᱟᱱ, ᱱᱚᱣᱟ ᱢᱚᱴᱟᱢᱩᱴᱤ ᱛᱤᱱᱟᱹᱜ ᱵᱚᱪᱷᱚᱨ ᱞᱮᱠᱟ ᱦᱩᱭᱩᱜ ᱠᱟᱱᱟ? 40 ᱵᱚᱪᱷᱚᱨ ᱞᱮᱠᱟ᱾ ᱟᱪᱪᱷᱟ᱾ ᱚᱱᱠᱟ ᱜᱮ ᱦᱮᱡ ᱧᱟᱢ ᱟᱠᱟᱫᱼᱟ᱾ ᱟᱪᱪᱷᱟ, ᱱᱚᱣᱟ ᱰᱷᱤᱝᱠᱤ ᱱᱚᱣᱟ ᱟᱛᱳ ᱨᱮ ᱥᱮ ᱱᱚᱣᱟ ᱟᱰᱮᱯᱟᱥᱮ ᱟᱛᱳ ᱨᱮ ᱟᱨ ᱡᱟᱦᱟᱸ ᱨᱮ ᱢᱮᱱᱟᱜᱼᱟ? ᱦᱮᱸ, ᱦᱮᱱᱟᱜ ᱜᱮᱭᱟ, ᱯᱮ ᱚᱲᱟᱜ ᱨᱮ ᱦᱮᱱᱟᱜᱼᱟ᱾ ᱟᱪᱪᱷᱟ, ᱟᱫᱚ ᱱᱚᱣᱟ ᱰᱷᱤᱝᱠᱤ ᱢᱟ ᱧᱮᱞ ᱢᱟᱞᱮ ᱧᱮᱞ ᱠᱮᱫᱟ, ᱢᱮᱱᱠᱷᱟᱱ ᱱᱤᱛᱚᱜ ᱱᱚᱣᱟ ᱰᱷᱤᱝᱠᱤ ᱨᱮ ᱦᱩᱲᱩᱝᱮᱫ ᱠᱟᱱ ᱜᱮᱭᱟ ᱯᱮ? ᱦᱮᱸ, ᱦᱩᱲᱩᱝ ᱫᱟᱞᱮ, ᱱᱚᱣᱟ ᱦᱟᱺᱰᱤ ᱠᱚᱨᱮᱱᱟᱜ ᱞᱮ ᱦᱩᱲᱩᱝᱟ, ᱦᱚᱞᱚᱝ ᱠᱚᱞᱮ ᱦᱩᱲᱩᱝᱟ ᱥᱩᱱᱩᱢ ᱯᱤᱴᱷᱟᱹᱭ ᱞᱟᱹᱜᱤᱫ ᱛᱮ᱾ ᱟᱪᱪᱷᱟ, ᱟᱹᱰᱤ ᱢᱚᱡᱽ ᱠᱟᱛᱷᱟ᱾ ᱛᱚᱵᱮ ᱱᱚᱰᱮ ᱫᱚ ᱦᱟᱺᱰᱤ ᱦᱚᱸᱯᱮ ᱫᱚᱦᱚᱭᱮᱫ ᱠᱟᱱ ᱜᱮᱭᱟ ᱯᱟᱥᱮᱡ, ᱥᱮ ᱵᱟᱝ? ᱦᱮᱸ, ᱫᱚᱦᱚᱭ ᱜᱮᱭᱟᱞᱮ ᱟᱴᱚᱠ ᱥᱟᱴᱚᱠ᱾ ᱟᱫᱚ ᱱᱚᱰᱮ ᱫᱚ ᱵᱟᱦᱟ ᱥᱚᱨᱦᱟᱭ᱾ ᱚ, ᱵᱟᱦᱟ ᱥᱚᱨᱦᱟᱭ ᱠᱚᱨᱮ ᱜᱮ? ᱦᱮᱸ, ᱦᱮᱸ᱾ ᱟᱨ ᱚᱱᱠᱟ ᱯᱮᱲᱟ ᱦᱤᱡᱩᱜ ᱠᱷᱟᱡ ᱠᱚ, ᱚᱱᱠᱟ ᱛᱟᱞᱟ ᱜᱚᱞᱟᱞᱮ ᱟᱨᱞᱮ ᱫᱚᱦᱚᱭᱟ᱾ ᱟᱪᱪᱷᱟ᱾ ᱟᱨ ᱱᱚᱰᱮ ᱟᱨᱦᱚᱸ ᱢᱤᱫᱴᱮᱡ ᱧᱮᱞᱚᱜ ᱠᱟᱱᱟ, ᱡᱟᱱᱛᱤ᱾ ᱟᱹᱰᱤ ᱞᱟᱹᱴᱩ ᱡᱟᱱᱛᱤ ᱠᱟᱱ ᱜᱮᱭᱟ᱾ ᱯᱟᱥᱮᱡ ᱤᱧ ᱫᱚ ᱚᱦᱚᱧ ᱟᱹᱪᱩᱨ ᱫᱟᱲᱮ ᱠᱮᱭᱟ᱾ ᱟᱫᱚ ᱮᱱ ᱨᱮᱦᱚᱸ ᱠᱩᱨᱩᱢᱩᱴᱩᱭ ᱦᱩᱭᱩᱜᱼᱟ᱾ ᱟᱪᱪᱷᱟ, ᱱᱚᱣᱟ ᱡᱟᱱᱛᱤ ᱨᱮᱭᱟᱜ ᱵᱚᱭᱚᱥ ᱢᱚᱴᱟᱢᱩᱴᱤ ᱪᱮᱫ ᱞᱮᱠᱟ? ᱚᱱᱠᱟ ᱜᱮ? ᱚᱱᱠᱟ ᱜᱮ, ᱱᱚᱣᱟ ᱦᱚᱸ ᱢᱟᱨᱮ ᱠᱟᱱᱟ᱾ ᱟᱪᱪᱷᱟ᱾ ᱱᱤᱭᱟᱹ ᱫᱚ ᱡᱟᱹᱥᱛᱤ ᱜᱮ ᱦᱩᱭᱩᱜᱼᱟ᱾ ᱫᱚ ᱥᱟᱵ ᱠᱟᱜ ᱢᱮ 60 ᱵᱚᱪᱷᱚᱨ ᱞᱮᱠᱟ᱾ ᱚᱱᱟ ᱠᱷᱚᱡ ᱢᱤᱫ ᱵᱚᱪᱷᱚᱨ ᱫᱚᱧ ᱦᱮᱡ ᱧᱟᱢ ᱞᱟᱦᱟ ᱟᱠᱟᱫᱼᱟ᱾ ᱟᱪᱪᱷᱟ, ᱱᱚᱣᱟ ᱟᱹᱛᱩ ᱨᱮᱭᱟᱜ ᱧᱩᱛᱩᱢ? ᱡᱚᱭ ᱠᱷᱤᱥᱴᱚᱯᱩᱨ, ᱠᱤᱥᱱᱚᱯᱩᱨ᱾ ᱟᱪᱪᱷᱟ᱾ ᱜᱚᱫᱟᱜᱟᱲᱤ ᱛᱷᱟᱱᱟ ᱥᱮ? ᱜᱚᱫᱟᱜᱟᱲᱤ ᱛᱷᱟᱱᱟ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱫᱚ ᱥᱚᱱᱚᱛᱤ ᱦᱟᱸᱥᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱠᱷᱟᱴᱚ ᱢᱤᱫ ᱵᱟᱨ ᱠᱟᱛᱷᱟ ᱵᱟᱰᱟᱭ ᱠᱮᱫᱟᱞᱮ, ᱟᱨ ᱥᱟᱹᱨᱤᱜᱮ ᱱᱚᱣᱟ ᱡᱟᱦᱟᱸᱭ ᱠᱚᱵᱚᱱ ᱧᱮᱞᱮᱫ ᱠᱟᱱ, ᱫᱮᱞᱟ ᱵᱚᱱ ᱟᱨ ᱢᱤᱫ ᱫᱚᱢᱤᱧ ᱩᱫᱩᱜ ᱟᱵᱚᱱ ᱠᱟᱱᱟ ᱱᱚᱣᱟ ᱰᱷᱤᱝᱠᱤ᱾ ᱦᱮᱸ᱾ ᱟᱨ ᱱᱚᱜᱼᱚᱭ ᱛᱤᱞᱤᱭᱟᱜ ᱰᱟᱝ ᱦᱚᱸ ᱱᱚᱰᱮ ᱢᱮᱱᱟᱜ ᱜᱮᱭᱟ᱾ ᱟᱫᱚ ᱡᱟᱦᱟᱸ ᱠᱚᱨᱮ ᱟᱸᱡᱚᱢ ᱟᱠᱟᱱᱟ, ᱤᱧ ᱦᱚᱸ ᱢᱤᱫ ᱛᱟᱠ ᱫᱚᱧ ᱡᱚᱢ ᱟᱠᱟᱫ ᱜᱮᱭᱟ ᱱᱚᱣᱟ ᱰᱷᱤᱝᱠᱤ ᱦᱩᱲᱩᱝ ᱪᱟᱣᱞᱮ, ᱟᱹᱰᱤ ᱥᱤᱵᱤᱞᱟ᱾ ᱟᱫᱚ ᱟᱞᱚᱵᱚᱱ ᱟᱫ ᱢᱟ, ᱟᱨᱦᱚᱸ ᱱᱚᱝᱠᱟ ᱵᱚᱱ ᱱᱟᱣᱟ ᱛᱮᱵᱚᱱ ᱵᱮᱱᱟᱣ ᱢᱟ ᱟᱨ ᱰᱷᱤᱝᱠᱤ ᱦᱩᱲᱩᱝ ᱪᱟᱣᱞᱮ ᱜᱮᱵᱚᱱ ᱡᱚᱢ ᱢᱟ᱾